ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ᱾ ᱛᱚ ᱛᱮᱦᱮᱧᱟᱜ ᱱᱚᱣᱟ ᱥᱚᱱᱰᱮ ᱛᱟᱞᱟ ᱯᱟᱨᱴ 2 ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱚ ᱚᱠᱛᱚ ᱵᱟᱝ ᱵᱤᱞᱚᱢ ᱠᱟᱛᱮ ᱛᱮᱦᱮᱧᱟᱜ ᱱᱚᱣᱟ ᱠᱚᱢᱮᱱᱴ ᱵᱚᱱ ᱯᱟᱲᱦᱟᱣ ᱞᱮᱜᱮ, ᱪᱮᱫ ᱠᱚ ᱥᱮᱴᱮᱨ ᱟᱠᱟᱱᱟ ᱪᱮᱫ ᱠᱚ ᱵᱟᱝ᱾ ᱵᱟᱝ ᱥᱮᱴᱮᱨᱟᱜ ᱫᱚ ᱵᱟᱵᱚᱱ ᱯᱟᱲᱦᱟᱣᱟ, ᱥᱮᱴᱮᱨᱟᱜ ᱜᱮᱵᱚᱱ ᱯᱟᱲᱦᱟᱣᱟ᱾ ᱨᱩᱥᱤᱠᱟ ᱢᱩᱞᱴᱤᱢᱤᱰᱤᱭᱟ ᱠᱤᱱ ᱞᱟᱹᱭ ᱠᱮᱜᱼᱟ, ᱵᱟᱦᱟᱫᱩᱨ ᱜᱚᱢᱠᱮ, ᱟᱯᱮ ᱵᱤᱮᱥ ᱮᱱᱴᱟᱨᱴᱮᱱᱢᱮᱱᱴ ᱨᱮ ᱥᱟᱱᱟᱢ ᱠᱟᱹᱢᱤᱭᱟᱹ ᱠᱚ ᱥᱟᱶ ᱢᱤᱫ ᱫᱷᱟᱣ ᱧᱟᱯᱟᱢ ᱥᱟᱱᱟ ᱠᱟᱱᱟ, ᱚᱠᱟ ᱨᱮᱵᱚᱱ ᱧᱟᱯᱟᱢᱟ? ᱯᱞᱤᱡᱽ ᱞᱟᱹᱭ ᱵᱤᱱ᱾ ᱨᱩᱥᱤᱠᱟ ᱢᱩᱞᱴᱤᱢᱤᱰᱤᱭᱟ᱾ ᱟᱹᱵᱤᱱ ᱜᱮ ᱞᱟᱹᱭ ᱵᱤᱱ᱾ ᱚᱠᱟ ᱨᱮᱵᱚᱱ ᱧᱟᱯᱟᱢᱟ? ᱟᱹᱵᱤᱱ ᱜᱮ ᱞᱟᱹᱭ ᱵᱤᱱ, ᱟᱞᱮ ᱞᱮ ᱥᱮᱴᱮᱨ ᱫᱟᱲᱮᱭᱟᱜᱼᱟ ᱥᱮ ᱵᱟᱝ? ᱟᱨ ᱟᱞᱮ ᱢᱟ ᱟᱞᱮᱭᱟᱜ ᱡᱩᱫᱤ ᱯᱞᱮᱥ ᱛᱮᱯᱮ ᱦᱮᱡ ᱫᱟᱲᱮᱭᱟᱜᱼᱟ, ᱮᱱᱠᱷᱟᱱ ᱢᱟ ᱟᱹᱰᱤ ᱱᱟᱯᱟᱭ᱾ ᱟᱹᱰᱤ ᱱᱟᱯᱟᱭ᱾ ᱯᱩᱨᱟᱹ ᱟᱞᱮ ᱟᱹᱛᱩ ᱡᱟᱦᱟᱸ ᱨᱮ᱾ ᱦᱳᱭ᱾ ᱟᱨ ᱟᱹᱵᱤᱱ ᱚᱠᱟᱨᱮᱵᱤᱱ ᱥᱩᱵᱤᱫᱷᱟᱜ ᱠᱟᱱᱟ? ᱟᱨ ᱟᱞᱮ ᱫᱚ ᱟᱞᱮ ᱟᱹᱛᱩ ᱨᱮᱫᱚ, ᱚᱲᱟᱜ ᱨᱮᱫᱚ ᱦᱟᱸᱜ ᱫᱤᱱ ᱜᱮ ᱦᱟᱸᱜ ᱞᱮ ᱛᱟᱦᱮᱱᱟ᱾ ᱱᱚᱸᱰᱮ ᱠᱷᱚᱡ ᱜᱮ ᱦᱟᱸᱜ ᱞᱮ ᱩᱰᱩᱠᱚᱜ ᱠᱟᱱᱟ ᱥᱮ ᱥᱩᱴᱤᱝ ᱢᱟ, ᱡᱟᱦᱟᱸ ᱥᱮᱫ ᱞᱮ ᱪᱟᱞᱟᱜ ᱠᱟᱱᱟ᱾ ᱛᱚ ᱢᱟᱱᱥᱤᱝ ᱵᱞᱚᱜ ᱚᱱᱠᱟᱜᱮ ᱵᱮᱥ ᱫᱟᱫᱟ ᱥᱟᱹᱜᱩᱱ ᱡᱚᱦᱟᱨ, ᱥᱟᱹᱜᱩᱱ ᱚᱱᱟ ᱥᱚᱦᱟᱜᱽ ᱫᱩᱞᱟᱹᱲ ᱨᱟᱹᱯᱩᱫ ᱮᱱᱟ ᱥᱚᱱᱚᱨ ᱥᱚᱝᱥᱟᱨ, ᱱᱚᱣᱟ ᱧᱩᱛᱩᱢ ᱛᱮ ᱠᱚᱢᱮᱰᱤ ᱵᱮᱱᱟᱣ ᱵᱤᱱ᱾ ᱟᱹᱞᱤᱧ ᱜᱮ ᱢᱟᱱᱥᱤᱝ ᱦᱮᱢᱵᱨᱚᱢ, ᱟᱹᱛᱩ ᱠᱟᱱᱫᱟᱨ, ᱵᱚᱦᱲᱟᱜᱚᱲᱟ, ᱡᱷᱟᱲᱠᱷᱚᱸᱰ ᱠᱷᱚᱱ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱛᱚ ᱫᱮᱵᱽᱨᱟᱡᱽ ᱦᱮᱢᱵᱨᱚᱢ ᱚᱯᱷᱤᱥᱤᱭᱟᱞ ᱴᱟᱭᱴᱮᱞ, ᱫᱤᱠᱩ ᱠᱩᱲᱤ ᱨᱮ ᱜᱮ ᱢᱚᱱᱮ ᱢᱟ, ᱥᱟᱱᱛᱟᱲ ᱠᱩᱲᱤ ᱨᱮ ᱫᱚ ᱵᱟᱝ᱾ ᱵᱮᱥ ᱫᱟᱫᱟ, ᱱᱚᱣᱟ ᱛᱮ ᱢᱤᱫᱴᱟᱝ ᱠᱚᱢᱮᱰᱤ ᱵᱮᱱᱟᱣ ᱢᱮ᱾ ᱱᱤᱦᱟᱹᱛᱤ ᱫᱤᱠᱩ ᱠᱩᱲᱤ ᱫᱚᱠᱚ ᱪᱚᱨᱚᱠ ᱜᱮᱭᱟ, ᱫᱤᱠᱩ ᱠᱩᱲᱤ ᱫᱚᱠᱚ ᱪᱚᱨᱚᱠ ᱜᱮᱭᱟ ᱥᱮ? ᱥᱟᱱᱛᱟᱲ ᱠᱩᱲᱤ ᱫᱚ ᱜᱚᱛᱮ ᱢᱚᱪᱟ, ᱱᱚᱝᱠᱟ ᱢᱮᱱᱟᱜᱼᱟ, ᱦᱮᱸᱫᱮ ᱜᱮᱭᱟ ᱠᱚ, ᱟᱫᱚ ᱵᱟᱠᱚ ᱪᱚᱨᱚᱠᱟ᱾ ᱟᱫᱚ ᱯᱮᱲᱟ ᱠᱩᱲᱤ ᱢᱤᱫᱴᱟᱝ ᱟᱹᱜᱩᱭᱟ ᱥᱮ ᱟᱵᱚ ᱟᱹᱛᱩ ᱨᱤᱱᱤᱡ? ᱵᱩᱡᱷᱟᱹᱣ? ᱚᱱᱟ ᱠᱷᱟᱹᱛᱤᱨ ᱚᱱᱟ ᱠᱟᱛᱷᱟ ᱠᱤᱱ ᱞᱟᱹᱭ ᱠᱮᱫᱟ, ᱫᱤᱠᱩ ᱠᱩᱲᱤ ᱨᱮ ᱢᱚᱱᱮ ᱢᱟ, ᱥᱟᱱᱛᱟᱲ ᱠᱩᱲᱤ ᱨᱮᱫᱚ ᱵᱟᱝ᱾ ᱦᱮᱸ᱾ ᱢᱟᱱᱮ ᱠᱚᱞᱮᱡᱽ ᱠᱚᱨᱮ ᱧᱮᱞ ᱠᱚᱢ ᱥᱮ, ᱥᱟᱱᱛᱟᱲ ᱠᱩᱲᱤ ᱫᱚ ᱛᱟᱭᱚᱢ ᱛᱮᱢ ᱠᱚᱭᱚᱜᱼᱟ, ᱫᱤᱠᱩ ᱠᱩᱲᱤ ᱢᱟᱲᱟᱝ ᱮᱢ ᱠᱚᱭᱚᱜ, ᱢᱟᱲᱟᱝ ᱮᱢ ᱠᱚᱭᱚᱜ ᱪᱚᱨᱚᱠ ᱠᱩᱲᱤ ᱫᱚ᱾ ᱥᱮ ᱵᱟᱝ? ᱠᱟᱛᱷᱟ ᱫᱚ ᱦᱩᱭᱩᱜ ᱠᱟᱱᱟ ᱚᱱᱟ᱾ ᱠᱷᱟᱹᱞᱤ ᱵᱟᱹᱧ ᱠᱚᱞᱮᱡᱽ ᱞᱮᱜᱼᱟ ᱢᱮᱱᱛᱮ, ᱵᱟᱠᱷᱟᱱ ᱯᱮᱭᱟ ᱜᱟᱱᱤᱧ ᱯᱚᱴᱟᱣ ᱠᱮᱫ ᱠᱚᱣᱟ ᱦᱩᱱᱟᱹᱝ᱾ ᱩᱥᱩᱞ ᱩᱭᱦᱟᱹᱨ, ᱱᱩᱠᱤᱱ ᱠᱤᱱ ᱠᱚᱢᱮᱱᱴ ᱠᱟᱜᱼᱟ, ᱴᱚᱯᱤᱠ ᱟᱹᱛᱩ ᱱᱟᱹᱭᱦᱟᱹᱨ ᱵᱟᱲᱜᱮ ᱢᱟᱰᱮ, ᱵᱟᱲᱜᱮ ᱢᱟᱫᱮ᱾ ᱥᱚᱸᱜᱮᱢ ᱯᱩᱴᱩᱨ ᱜᱚᱫᱮ᱾ ᱟᱹᱛᱩ ᱱᱟᱹᱭᱦᱟᱹᱨ ᱵᱟᱲᱜᱮ ᱢᱟᱫᱮ, ᱜᱚᱡ ᱥᱤᱢ ᱦᱚᱸ ᱥᱚᱸᱜᱮᱢ ᱯᱩᱴᱩᱨ ᱥᱚᱸᱜᱮᱢ ᱯᱩᱴᱩᱨ ᱜᱚᱫᱮ᱾ ᱱᱚᱣᱟ ᱠᱚᱢᱮᱰᱤ ᱵᱮᱱᱟᱣ ᱵᱤᱱ ᱥᱮ, I am regular viewer of your channel from Badphera, Mayurbhanj. Support ᱛᱟᱵᱚᱱ ᱯᱮ, ᱤᱧᱟᱹᱜ ᱪᱮᱱᱮᱞ ᱱᱮᱢ ᱫᱚ ᱩᱥᱩᱞ ᱩᱭᱦᱟᱹᱨ᱾ ᱩᱥᱩᱞ ᱩᱭᱦᱟᱹᱨ᱾ ᱟᱹᱰᱤ ᱟᱹᱰᱤ ᱥᱟᱨᱦᱟᱣ᱾ ᱵᱚᱲᱯᱷᱮᱨᱟ ᱢᱚᱭᱩᱨᱵᱷᱚᱸᱡᱽ ᱠᱷᱚᱱ ᱠᱤᱱ ᱞᱟᱹᱭᱮᱜᱼᱟ᱾ ᱛᱚ ᱱᱚᱣᱟ ᱴᱟᱭᱴᱮᱞ ᱟᱹᱰᱤ ᱵᱮᱥᱴ ᱴᱟᱭᱴᱮᱞ ᱠᱟᱱᱟ ᱦᱟᱸᱜ᱾ ᱴᱷᱤᱠ ᱜᱮᱭᱟ, ᱱᱚᱣᱟ ᱪᱮᱛᱟᱱ ᱛᱮ ᱦᱟᱸᱜ ᱵᱮᱱᱟᱣ ᱵᱟᱠᱷᱨᱟ ᱞᱮ ᱪᱮᱥᱴᱟᱭᱟ᱾ ᱚᱥᱳᱠ ᱠᱩᱢᱟᱨ ᱚᱯᱷᱤᱥᱤᱭᱟᱞ, ᱱᱚᱣᱟ ᱴᱟᱭᱴᱮᱞ ᱫᱚ ᱢᱤᱫ ᱥᱚᱨᱴ ᱯᱷᱤᱞᱢ ᱵᱮᱱᱟᱣ ᱦᱩᱭ ᱥᱮ ᱴᱟᱭᱴᱮᱞ, ᱚᱦᱚ, ᱚᱱᱟ ᱢᱟᱲᱟᱝᱟᱜ ᱜᱮ, ᱥᱟᱱᱛᱟᱲ ᱠᱟᱪᱟ ᱫᱷᱩᱛᱤᱢ ᱞᱟᱡᱟᱜ ᱠᱟᱱ, ᱚᱱᱟᱛᱮ ᱫᱤᱠᱩ ᱯᱩᱥᱤᱢ ᱥᱟᱡᱟᱜ ᱠᱟᱱ᱾ ᱴᱷᱤᱠ ᱜᱮᱭᱟ? ᱟᱹᱠᱤᱱ ᱠᱤᱱ ᱵᱷᱟᱹᱵᱤ ᱠᱮᱜᱼᱟ ᱯᱟᱞᱮᱱ ᱯᱟᱲᱦᱟᱣ ᱧᱟᱢᱟ ᱠᱚ ᱥᱮ ᱵᱟᱝᱟ, ᱤᱧ ᱡᱚᱛᱚ ᱜᱤᱧ ᱠᱚᱢᱮᱱᱴ ᱠᱟᱜᱼᱟ᱾ ᱞᱟᱪᱷᱩᱢᱚᱱ ᱵᱤᱮᱥᱮᱱ ᱨᱮ ᱥᱟᱱᱟᱢ ᱠᱟᱹᱢᱤᱭᱟᱹ ᱠᱚ ᱟᱹᱰᱤ ᱟᱹᱰᱤ ᱥᱟᱨᱦᱟᱣ, ᱡᱚᱦᱟᱨ ᱜᱮ᱾ ᱥᱮᱨᱢᱟ ᱨᱮ ᱚᱠᱟ ᱴᱷᱟᱹᱠᱩᱨ, ᱥᱮᱨᱢᱟ ᱨᱮ ᱚᱠᱟ ᱴᱷᱟᱹᱠᱩᱨ ᱟᱠᱟ ᱴᱷᱟᱹᱠᱩᱨ᱾ ᱱᱚᱣᱟ ᱴᱟᱭᱴᱮᱞ ᱛᱮ ᱢᱤᱫ ᱠᱚᱢᱮᱰᱤ ᱵᱮᱱᱟᱣ ᱵᱤᱱ ᱥᱮ ᱟᱹᱞᱤᱧ ᱜᱮ᱾ ᱡᱤᱱᱟ ᱢᱟᱨᱟᱱᱰᱤ, ᱜᱚᱯᱚᱵᱚᱱᱫᱷᱩ ᱱᱚᱜᱚᱨ, ᱠᱷᱩᱱᱴᱟ ᱜᱩᱰᱤᱦᱟ ᱟᱹᱛᱩ ᱠᱷᱚᱱ᱾ ᱥᱮᱨᱢᱟ ᱨᱮ ᱟᱠᱟ ᱴᱷᱟᱹᱠᱩᱨ᱾ ᱟᱠᱟ ᱥᱮ ᱚᱠᱟ ᱥᱮ ᱪᱮᱫ? ᱚᱠᱟ ᱴᱷᱟᱹᱠᱩᱨ ᱥᱮ ᱟᱠᱟ ᱴᱷᱟᱹᱠᱩᱨ ᱵᱟᱝ ᱴᱷᱤᱠᱟᱹᱜ ᱠᱟᱱᱟ᱾ ᱟᱥᱤᱠ ᱦᱟᱸᱥᱫᱟ, ᱫᱟᱢ ᱠᱚᱢ ᱛᱮ ᱵᱩᱰᱷᱤ ᱜᱟᱹᱭ, ᱠᱟᱴ ᱠᱚᱢ ᱛᱮ ᱥᱮᱸᱜᱮᱞ ᱥᱤᱧ᱾ ᱥᱮᱸᱜᱮᱞ ᱤᱬᱤᱡ᱾ ᱫᱟᱢ ᱠᱚᱢ ᱛᱮ ᱵᱩᱰᱷᱤ ᱜᱟᱹᱭ, ᱠᱟᱴ ᱠᱚᱢ ᱛᱮ ᱥᱮᱸᱜᱮᱞ ᱤᱬᱤᱡ᱾ ᱱᱚᱣᱟ ᱴᱟᱭᱴᱮᱞ ᱛᱮ ᱟᱹᱜᱩᱭ ᱵᱤᱱ ᱢᱤᱫ ᱠᱚᱢᱮᱰᱤ᱾ ᱠᱷᱟᱛᱨᱟ, ᱠᱷᱟᱛᱨᱟ ᱵᱩᱡᱷᱟᱹᱣ ᱧᱟᱢ ᱞᱮᱠᱷᱟᱱ ᱠᱷᱟᱛᱨᱟ ᱵᱩᱡᱷᱟᱹᱜ ᱠᱟᱱᱟ᱾ ᱦᱳᱭ, ᱦᱳᱭ, ᱴᱷᱤᱠ, ᱴᱷᱤᱠ᱾ ᱟᱪᱪᱷᱟ, ᱥᱤᱵ ᱥᱚᱝᱠᱚᱨ ᱦᱮᱢᱵᱨᱚᱢ, ᱠᱚᱢᱮᱱᱴ ᱯᱟᱲᱦᱟᱣ ᱞᱟᱹᱜᱤᱫ ᱟᱹᱰᱤ ᱟᱹᱰᱤ ᱥᱟᱨᱦᱟᱣ᱾ ᱟᱭᱳ ᱵᱟᱵᱟ ᱠᱚᱞᱮ ᱨᱮ ᱤᱧ ᱦᱟᱨᱟ ᱞᱮᱱᱟ, ᱦᱟᱨᱟ ᱛᱚᱨᱟ ᱨᱮᱜᱮ ᱤᱧ ᱢᱟᱧ ᱡᱟᱶᱟᱭᱮᱱᱟ᱾ ᱡᱟᱶᱟᱭ ᱚᱲᱟᱜ ᱨᱮ ᱫᱩᱞᱟᱹᱲ ᱢᱟᱧ ᱠᱚᱢ ᱞᱮᱱᱟ, ᱚᱱᱟ ᱛᱮᱜᱮ ᱡᱟᱶᱟᱭ ᱪᱮᱛᱟᱱ ᱡᱟᱶᱟᱭᱤᱧ ᱧᱟᱢᱟᱱᱟ᱾ ᱥᱟᱶᱛᱟ ᱛᱟᱞᱟᱨᱮ ᱛᱮᱦᱮᱧ ᱫᱩᱞᱟᱹᱲ ᱠᱷᱟᱹᱛᱤᱨ ᱥᱟᱠᱚᱢ ᱥᱤᱸᱫᱩᱨ ᱠᱚ ᱠᱚᱭᱤᱧ ᱠᱟᱱᱟ᱾ ᱱᱚᱣᱟ ᱨᱮᱱᱟᱜ ᱵᱷᱤᱰᱤᱭᱳ ᱵᱮᱱᱟᱣ ᱵᱤᱱ, ᱤᱧ ᱜᱮ ᱥᱤᱵ ᱥᱚᱝᱠᱚᱨ ᱦᱮᱢᱵᱨᱚᱢ ᱮᱴ ᱯᱚᱧᱪᱚᱱᱜᱚᱲᱟ, ᱡᱷᱟᱲᱠᱷᱚᱸᱰ ᱠᱷᱚᱱ᱾ ᱱᱚᱣᱟ ᱫᱚ ᱥᱚᱨᱴ ᱯᱷᱤᱞᱢ ᱞᱮᱠᱟ ᱦᱩᱭ ᱫᱟᱲᱮᱭᱟᱜᱼᱟ᱾ ᱥᱚᱨᱴ ᱯᱷᱤᱞᱢ ᱞᱮᱠᱟᱱᱟᱜ ᱠᱟᱱᱟ, ᱥᱚᱨᱴ ᱯᱷᱤᱞᱢ᱾ ᱟᱪᱪᱷᱟ, ᱱᱚᱱᱫᱩ ᱦᱟᱸᱥᱫᱟ, ᱱᱚᱰᱮ ᱠᱤᱱ ᱞᱟᱹᱭ ᱠᱮᱜᱼᱟ, ᱱᱚᱱᱫᱩ ᱦᱮᱥᱟ, ᱥᱟᱱᱛᱟᱲᱤ ᱟᱨ ᱞᱟᱲᱠᱟ ᱥᱟᱹᱜᱟᱹᱭ ᱤᱫᱤ ᱠᱟᱛᱮ ᱢᱤᱫᱴᱟᱝ ᱠᱚᱢᱮᱰᱤ ᱵᱮᱱᱟᱣ ᱵᱤᱱ ᱥᱮ᱾ ᱪᱤᱠᱟᱹᱛᱮ ᱥᱚᱱᱰᱮ ᱨᱤᱯᱞᱟᱭ ᱮᱯᱤᱥᱳᱰ 20 ᱯᱟᱨᱴ 3 ᱯᱟᱲᱦᱟᱣ ᱡᱟᱦᱟᱸᱞᱤᱧ ᱧᱟᱢ ᱞᱮᱜᱼᱟ, ᱪᱤᱠᱟᱹᱛᱮ ᱞᱟᱞ ᱠᱟᱛᱮ ᱵᱤᱱ ᱱᱟᱥᱮ ᱱᱟᱥᱮ ᱞᱟᱹᱭ ᱵᱤᱱ᱾ ᱞᱟᱲᱠᱟ ᱛᱮ ᱱᱟᱥᱮ ᱱᱟᱥᱮ ᱞᱟᱲᱠᱟ ᱛᱮ ᱤᱱᱟᱹ ᱱᱟᱥᱮ ᱱᱟᱥᱮ ᱵᱤᱱ ᱨᱚᱲᱮᱫ ᱛᱟᱦᱮᱸᱫ ᱚᱲᱟᱜ ᱵᱷᱤᱛᱤᱨ ᱨᱮ᱾ ᱠᱮᱱᱫᱩᱡᱷᱚᱨ ᱰᱤᱥᱴᱨᱤᱠᱴ, ᱦᱚᱨᱤᱪᱚᱱᱫᱚᱱᱯᱩᱨ ᱵᱞᱚᱠ, ᱥᱩᱣᱟᱠᱟᱴᱷᱤ ᱟᱹᱛᱩ ᱠᱷᱚᱱ, ᱥᱩᱣᱟᱠᱟᱴᱷᱤ᱾ ᱥᱚᱱᱰᱮ ᱨᱤᱯᱞᱟᱭ᱾ ᱚᱱᱮ ᱵᱚᱱ ᱞᱟᱹᱭᱮᱫ ᱫᱚ, ᱚᱠᱟ ᱧᱚᱜ ᱵᱚᱱ ᱞᱟᱹᱭᱮᱫ ᱛᱟᱦᱮᱸᱫ ᱫᱚ᱾ ᱦᱮᱸ᱾ ᱮᱠᱪᱩᱭᱮᱞᱤ ᱫᱚ ᱟᱞᱮ ᱵᱟᱞᱮ ᱵᱟᱲᱟᱭᱟ᱾ ᱥᱟᱹᱨᱤ ᱠᱟᱛᱷᱟ ᱫᱚ ᱦᱩᱭᱩᱜ ᱠᱟᱱᱟ᱾ ᱟᱫᱚ ᱜᱟᱛᱮ ᱜᱤᱫᱽᱨᱟᱹ ᱠᱚ ᱤᱱᱠᱟᱹ ᱢᱟ ᱦᱮᱱᱟᱜ ᱠᱚᱣᱟ ᱥᱮ᱾ ᱦᱮᱸ᱾ ᱚᱱᱟ ᱠᱷᱟᱹᱛᱤᱨ ᱥᱟᱹᱨᱤᱜᱮ ᱥᱩᱥᱟᱹᱝ ᱠᱟᱡᱤ ᱜᱮ ᱫᱩᱨᱟᱹᱝ ᱚᱱᱟ ᱠᱚᱫᱚᱞᱮ ᱞᱟᱹᱭ ᱫᱟᱲᱮᱭᱟᱜ ᱜᱮᱭᱟ᱾ ᱚᱵᱚᱥᱥᱳᱭ, ᱚᱱᱟ ᱱᱚᱱ ᱥᱴᱚᱯ ᱞᱮ ᱨᱚᱲᱟ᱾ ᱦᱳᱭ, ᱚᱱᱟ ᱠᱚᱫᱚᱞᱮ ᱞᱟᱹᱭ ᱫᱟᱲᱮᱭᱟᱜ ᱜᱮᱭᱟ, ᱚᱱᱟ ᱠᱚᱫᱚ ᱢᱟᱱᱮ ᱴᱚᱯᱤᱠ ᱪᱮᱛᱟᱱ ᱨᱮᱫᱚ ᱤᱫᱩ ᱵᱷᱟᱹᱭ ᱵᱟᱭ ᱜᱟᱱᱚᱜᱼᱟ᱾ ᱪᱮᱛᱟᱱ ᱨᱮᱫᱚ ᱵᱟᱝ ᱜᱟᱱᱚᱜᱼᱟ, ᱵᱩᱡᱷᱟᱹᱣ᱾ ᱢᱤᱫᱴᱟᱝ ᱴᱟᱭᱴᱮᱞ ᱞᱮ, ᱦᱟᱭ ᱥᱠᱩᱞ ᱡᱚᱠᱷᱚᱱ ᱢᱤᱫᱴᱟᱝ ᱞᱮ ᱡᱟᱛᱨᱟ ᱞᱮᱜᱼᱟ, ᱟᱞᱮ ᱞᱟᱲᱠᱟ ᱠᱚᱲᱟ ᱠᱚ ᱜᱟᱛᱮ ᱜᱤᱫᱽᱨᱟᱹ ᱠᱚ ᱢᱮᱥᱟ ᱠᱟᱛᱮᱫ, ᱵᱤᱨ ᱦᱮᱸᱫᱮ ᱠᱩᱞ, ᱤᱭᱟᱹ, ᱪᱮᱫ ᱵᱤᱱ ᱞᱟᱹᱭᱮᱫᱼᱟ? ᱵᱮᱥ ᱴᱷᱤᱠ ᱞᱟᱹᱭ ᱵᱤᱱ᱾ ᱵᱤᱨ, ᱤᱭᱟᱹ, ᱵᱤᱨ ᱯᱩᱴᱩᱨ ᱨᱮᱸᱜᱮ ᱨᱮ ᱦᱮᱸᱫᱮ ᱠᱩᱞ, ᱚᱠᱟ ᱞᱮᱠᱟ ᱪᱚᱝ ᱦᱤᱲᱤᱧ ᱠᱮᱜ ᱤᱧ ᱚᱱᱟ ᱴᱟᱭᱴᱮᱞ᱾ ᱤᱧ ᱱᱤᱡᱮᱧ ᱢᱮᱥᱟ ᱟᱠᱟᱱᱟ, ᱵᱩᱡᱷᱟᱹᱣ ᱥᱮ᱾ ᱨᱚᱲ ᱫᱟᱲᱮᱭᱟᱜ ᱠᱟᱱ ᱛᱟᱦᱮᱱ ᱵᱤᱱ? ᱢᱩᱠᱷᱚᱥᱛᱚ ᱠᱮᱜᱼᱟ ᱞᱮ᱾ ᱚᱦᱚ, ᱚᱞ ᱴᱷᱤᱠᱟᱜ ᱫᱚ? ᱚᱞ ᱴᱷᱤᱠᱟᱜ ᱫᱚ, ᱢᱩᱠᱷᱚᱥᱛᱚ ᱠᱮᱜᱼᱟ ᱞᱮ᱾ ᱦᱮᱸ᱾ ᱟᱪᱪᱷᱟ, ᱢᱟᱲᱟᱝ ᱥᱮᱱ ᱵᱚᱱ ᱪᱟᱞᱟᱣ ᱞᱮᱱ ᱜᱮ ᱥᱮ᱾ ᱦᱮᱸ, ᱯᱩᱴᱩᱨ ᱵᱩᱨᱩ ᱨᱮ ᱦᱮᱸᱫᱮ ᱠᱩᱞ ᱥᱮ ᱚᱠᱟ ᱞᱮᱠᱟ ᱡᱟᱭᱦᱳᱠ᱾ ᱦᱮᱸ᱾ ᱚᱱᱮ ᱚᱱᱠᱟ ᱵᱩᱡᱷᱟᱹᱣ᱾ ᱟᱹᱰᱤ ᱵᱮᱥ᱾ ᱢᱟᱱᱮ ᱚᱱᱟ ᱫᱚ ᱦᱮᱸᱫᱮ ᱠᱩᱞ ᱢᱟᱱᱮ ᱢᱤᱫᱴᱮᱱ ᱵᱷᱤᱞᱮᱱ ᱵᱷᱤᱞᱮᱱᱮ ᱛᱟᱦᱮᱸ ᱠᱚᱜᱼᱟᱭ, ᱵᱩᱡᱷᱟᱹᱣ, ᱚᱱᱟ ᱵᱤᱨ ᱨᱮ᱾ ᱵᱤᱨ ᱨᱮ᱾ ᱵᱩᱡᱷᱟᱹᱣ᱾ ᱡᱚᱜᱟ ᱠᱤᱥᱠᱩ, ᱨᱟᱱᱚ ᱫᱤᱫᱤ, ᱟᱹᱞᱤᱧ ᱫᱚ ᱟᱭᱳ ᱦᱚᱲ, 15 ᱤᱭᱟᱨᱥ ᱨᱮ ᱡᱟᱶᱟᱭ ᱠᱟᱱᱟᱞᱤᱧ ᱟᱨ ᱱᱤᱛᱚᱜ 24 ᱤᱭᱟᱨᱥ ᱨᱮ, 6 ᱤᱭᱟᱨ ᱵᱤᱴᱤ ᱛᱟᱹᱞᱤᱧ, ᱱᱟᱯᱟᱭ ᱜᱮ ᱢᱮᱱᱟᱜ ᱞᱤᱧᱟ᱾ ᱟᱹᱰᱤ ᱟᱹᱰᱤ ᱥᱟᱨᱦᱟᱣ᱾ ᱱᱟᱯᱟᱭ ᱨᱮᱜᱮ ᱛᱟᱦᱮᱱ ᱵᱤᱱ᱾ ᱛᱟᱦᱮᱱ ᱵᱤᱱ᱾ ᱟᱞᱮ ᱯᱟᱥᱴᱟ ᱠᱷᱚᱱ ᱞᱮ ᱦᱳᱭ᱾ ᱟᱥᱤᱥ᱾ ᱥᱳᱢᱮᱱ ᱢᱩᱨᱢᱩ, ᱟᱹᱰᱤ ᱱᱟᱯᱟᱭ ᱜᱮ ᱦᱩᱭᱩᱜ ᱠᱟᱱᱟ ᱠᱚᱢᱮᱰᱤ, ᱵᱮᱥ ᱫᱟ, ᱢᱤᱫᱴᱟᱝ ᱠᱚᱢᱮᱰᱤ ᱵᱮᱱᱟᱣ ᱵᱤᱱ, ᱯᱤᱴᱩᱠ ᱢᱟᱱᱮ᱾ ᱯᱤᱴᱩᱠ ᱴᱷᱤᱠ ᱢᱟᱱᱮ᱾ ᱜᱮᱭᱟ, ᱧᱮᱞ ᱦᱩᱭᱩᱜᱼᱟ, ᱵᱮᱱᱟᱣ ᱟᱞᱮ᱾ ᱯᱤᱴᱩᱠ ᱥᱟᱞᱟᱜ ᱛᱮ ᱡᱩᱢᱲᱤ ᱦᱚᱸ᱾ ᱮᱵᱷᱮᱱᱚᱜ ᱢᱮ ᱠᱷᱮᱨᱣᱟᱲ, ᱟᱹᱰᱤ ᱟᱹᱰᱤ ᱟᱭᱢᱟ ᱥᱟᱨᱦᱟᱣ᱾ ᱵᱟᱦᱟᱫᱩᱨ ᱜᱚᱢᱠᱮ, ᱟᱹᱞᱤᱧᱟᱜ ᱠᱚᱢᱮᱱᱴ ᱯᱟᱲᱦᱟᱣ ᱵᱟᱠᱷᱨᱟ ᱟᱹᱰᱤ ᱟᱹᱰᱤ ᱥᱟᱨᱦᱟᱣ᱾ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱞᱮ ᱯᱟᱥᱴᱟ ᱛᱮ ᱟᱹᱰᱤ ᱟᱹᱰᱤ ᱥᱟᱨᱦᱟᱣ᱾ ᱛᱚ ᱥᱳᱱᱤᱭᱟ ᱢᱟᱱᱰᱤ, ᱵᱟᱦᱟᱫᱩᱨ ᱫᱟ, ᱠᱚᱢᱮᱱᱴ ᱯᱟᱲᱦᱟᱣ ᱟᱸᱡᱚᱢ ᱠᱟᱛᱮ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱛᱮᱞᱟ ᱮᱢ ᱯᱤᱪᱷᱤ ᱡᱤᱣᱤ ᱜᱮ ᱡᱤᱭᱟᱹᱲᱚᱜ ᱠᱟᱱᱟ᱾ ᱵᱟᱵᱞᱟᱞ ᱢᱟᱱᱰᱤ, ᱡᱚᱛᱚ ᱵᱷᱤᱰᱤᱭᱳ ᱟᱹᱰᱤ ᱱᱟᱯᱟᱭ ᱜᱮ ᱟᱹᱭᱠᱟᱹᱜ ᱠᱟᱱᱟ᱾ ᱤᱧ ᱥᱮᱫ ᱠᱷᱚᱱ ᱡᱚᱛᱚ ᱠᱚ ᱟᱹᱰᱤ ᱟᱭᱢᱟ ᱥᱟᱨᱦᱟᱣ᱾ ᱟᱹᱰᱤ ᱟᱹᱰᱤ ᱥᱟᱨᱦᱟᱣ ᱟᱯᱮ ᱠᱚᱦᱚᱸ ᱟᱞᱮ ᱯᱟᱥᱴᱟ ᱠᱷᱚᱱ᱾ ᱚᱠᱚᱭ ᱪᱚᱠᱚ ᱯᱷᱳᱱ ᱠᱮᱜᱼᱟ᱾ ᱟᱪᱪᱷᱟ, ᱯᱷᱳᱱ ᱠᱮᱜᱼᱟ ᱠᱚ? ᱯᱷᱳᱱ ᱠᱮᱜᱼᱟ ᱠᱚ, ᱱᱚᱣᱟ ᱫᱚᱵᱚᱱ ᱨᱤᱥᱤᱵᱷᱟ ᱥᱮ ᱵᱟᱝ? ᱛᱟᱭᱚᱢ ᱛᱮᱵᱚᱱ ᱨᱤᱥᱤᱵᱷᱟ᱾ ᱛᱟᱭᱚᱢ ᱛᱮᱵᱚᱱ ᱨᱤᱥᱤᱵᱷᱟ ᱱᱚᱣᱟ ᱫᱚ᱾ ᱱᱟᱥᱮᱱᱟᱜ ᱵᱚᱱ ᱨᱤᱥᱤᱵᱷᱟ᱾ ᱢᱟ ᱛᱚᱵᱮ᱾ ᱱᱟᱥᱮᱱᱟᱜ᱾ ᱱᱩᱠᱩ, ᱦᱮᱞᱳ᱾ ᱱᱟᱥᱮᱱᱟᱜ ᱯᱷᱳᱱ ᱠᱚ ᱦᱮᱡ ᱟᱠᱟᱱᱟ᱾ ᱞᱟᱹᱭ ᱵᱤᱱ, ᱞᱟᱹᱭ ᱵᱤᱱ᱾ ହଁ, ନମସ୍କାର। ନେଇ ଆସନ୍ତୁ, ଗାଡ଼ି ନେଇ ଆସନ୍ତୁ। हाँ, होगा, होगा, होगा। ले आइए, ले आइए, कोई दिक्कत नहीं, ठीक है? आप सब कुछ कर सकते हैं, आप ले आइए, आपका गाड़ी ले आइए, हम रिपेयरिंग कर देंगे, ठीक है? ठीक है, ठीक है, ओके, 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 ठीक है, ठीक है, ठीक है। चाय पानी करके आना है, ठीक है? ओके, ओके, ठीक है, ठीक है। ᱛᱚ ᱚᱸᱰᱮ ᱢᱩᱢᱵᱟᱭ ᱥᱮᱫ ᱠᱷᱚᱱ ᱠᱤᱱ ᱯᱷᱳᱱ ᱞᱮᱫᱼᱟ, ᱵᱩᱡᱷᱟᱹᱣ ᱥᱮ, ᱱᱩᱠᱤᱱ ᱦᱤᱱᱫᱤ ᱦᱚᱲ ᱠᱟᱱᱟ ᱠᱤᱱ᱾ ᱛᱚ ᱴᱷᱤᱠ ᱜᱮᱭᱟ, ᱱᱚᱰᱮ ᱯᱷᱳᱱ ᱦᱤᱡᱩᱜ ᱠᱟᱱᱟ, ᱰᱤᱥᱴᱟᱵᱮᱫ ᱵᱚᱱᱟ ᱠᱚ᱾ ᱰᱤᱥᱴᱟᱵᱮᱫ ᱵᱚᱱᱟ ᱠᱚ᱾ ᱯᱷᱞᱟᱭᱤᱴ ᱢᱳᱰ ᱫᱚᱞᱮ ᱦᱤᱲᱤᱧ ᱞᱮᱫᱼᱟ, ᱚᱱᱟ ᱠᱷᱟᱹᱛᱤᱨ ᱯᱷᱳᱱ ᱦᱮᱡ ᱮᱱᱟ, ᱱᱟᱥᱮᱱᱟᱜ ᱞᱮ ᱰᱤᱥᱴᱟᱵ ᱮᱱᱟ᱾ ᱴᱷᱤᱠ ᱜᱮᱭᱟ, ᱱᱮᱠᱥᱴ ᱴᱟᱭᱤᱢ ᱵᱟᱞᱮ ᱰᱤᱥᱴᱟᱵᱚᱜ ᱵᱟᱠᱷᱨᱟ, ᱚᱱᱟ ᱵᱟᱠᱷᱨᱟ ᱞᱮ ᱪᱮᱥᱴᱟᱭᱮᱫᱼᱟ᱾ ᱯᱟᱨᱴ 2 ᱪᱟᱹᱞᱩ ᱮᱱᱟ ᱥᱮ? ᱦᱚᱸ, ᱯᱟᱨᱴ 2 ᱪᱟᱵᱟ ᱟᱠᱟᱱᱟ᱾ ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱟᱨ ᱱᱮᱠᱥᱴ ᱠᱚᱢᱮᱱᱴ, ᱱᱚᱰᱮ ᱠᱟᱹᱴᱤᱡ ᱱᱮᱴ ᱥᱞᱳ ᱜᱮᱭᱟ ᱥᱮ, ᱠᱟᱹᱴᱤᱡ ᱚᱰᱚᱠᱚᱜ ᱵᱤᱞᱚᱢᱚᱜ ᱠᱟᱱᱟ᱾ ᱜᱚᱦᱚᱲ ᱚᱰᱚᱠ ᱞᱮᱯᱲᱟᱭᱟ ᱵᱚ ᱵᱟᱠᱷᱟᱱ᱾ ᱚ, ᱥᱚᱨᱤ, ᱱᱚᱰᱮ ᱟᱵᱚ ᱵᱚᱱ ᱯᱷᱞᱟᱭᱤᱴ ᱢᱳᱰᱮᱫ ᱠᱷᱟᱱ ᱦᱟᱸᱰᱮ ᱟᱨᱦᱚᱸ ᱱᱮᱴ ᱵᱟᱝ ᱪᱟᱹᱞᱩᱜ ᱵᱟᱝ ᱪᱟᱹᱞᱩᱜ ᱠᱟᱱᱟ᱾ ᱞᱟᱭᱤᱴ ᱢᱳᱰ ᱛᱮᱦᱚᱸ ᱵᱟᱝ ᱜᱟᱱᱚᱜ ᱠᱟᱱᱟ, ᱚᱱ ᱜᱮ ᱫᱚᱦᱚ ᱫᱚᱨᱠᱟᱨ᱾ ᱪᱮᱫᱟᱜ ᱥᱮ ᱟᱵᱚ ᱢᱟ ᱚᱱᱞᱟᱭᱤᱱ ᱛᱮ ᱱᱚᱰᱮ ᱚᱱᱞᱟᱭᱤᱱ ᱛᱮ ᱵᱚ ᱯᱟᱲᱦᱟᱜ ᱵᱷᱤᱰᱤᱭᱳ ᱞᱮ ᱵᱚᱱ ᱚᱰᱚᱠᱮᱜᱼᱟ ᱥᱮ, ᱚᱱᱟ ᱦᱩᱭᱩᱜ ᱠᱟᱱᱟ ᱯᱨᱚᱵᱞᱮᱢ᱾ ᱴᱷᱤᱠ ᱜᱮᱭᱟ, ᱱᱮᱴ ᱥᱞᱳᱜ ᱠᱷᱟᱱ ᱜᱮ ᱡᱷᱚᱛᱚᱱᱟᱜ ᱥᱞᱳ ᱪᱟᱵᱟᱜᱼᱟ, ᱟᱫᱚ ᱮᱫᱽᱨᱚ ᱜᱮᱢ ᱵᱩᱡᱷᱟᱹᱣᱟ᱾ ᱱᱚᱜᱼᱚᱭ ᱱᱚᱝᱠᱟ ᱯᱟᱨᱟ ᱪᱟᱹᱞᱩ ᱠᱚᱜᱼᱟ, ᱪᱟᱹᱞᱩ ᱠᱚᱜᱼᱟ, ᱪᱟᱹᱞᱩ ᱠᱚᱜᱼᱟ, ᱴᱷᱤᱠ ᱜᱮᱭᱟ, ᱱᱟᱥᱮᱱᱟᱜ ᱥᱞᱳᱜ ᱠᱷᱟᱱ ᱜᱮ ᱟᱨᱚ ᱮᱴᱠᱮᱴᱚᱬᱮ ᱜᱮᱢ ᱵᱩᱡᱷᱟᱹᱣᱟ᱾ ᱴᱷᱤᱠ ᱜᱮᱭᱟ, ᱛᱚ ᱢᱤᱫ ᱠᱟᱛᱷᱟ ᱞᱮ ᱞᱟᱹᱭᱟ, ᱡᱟᱦᱟᱸ ᱛᱤᱱᱟᱹᱜ ᱜᱮ ᱦᱟᱸᱜ ᱠᱚᱢᱮᱱᱴ ᱦᱤᱡᱩᱜ ᱠᱟᱱᱟ, ᱡᱟᱦᱟᱸᱭ ᱠᱚ ᱡᱟᱦᱟᱸ ᱛᱤᱱᱟᱹᱜ ᱜᱮ ᱴᱟᱭᱴᱮᱞ ᱦᱟᱸᱜ ᱯᱮ ᱮᱢᱮᱫ ᱛᱟᱵᱚᱱᱟ, ᱡᱚᱛᱚ ᱴᱟᱭᱴᱮᱞ ᱜᱮ ᱦᱟᱸᱜ ᱦᱮᱡ ᱫᱚ ᱦᱤᱡᱩᱜᱼᱟ, ᱢᱮᱱᱠᱷᱟᱱ ᱠᱟᱹᱴᱤᱡ ᱵᱤᱞᱚᱢ ᱧᱚᱜᱚᱜᱼᱟ, ᱪᱮ ᱵᱟᱝ? ᱠᱟᱹᱴᱤᱡ ᱵᱤᱞᱚᱢᱚᱜᱼᱟ, ᱚᱱᱟ ᱵᱟᱠᱷᱨᱟ ᱟᱞᱚᱯᱮ ᱟᱹᱲᱤᱥᱚᱜ ᱛᱟᱵᱚᱱᱟ᱾ ᱱᱟᱥᱮᱱᱟᱜ ᱵᱤᱞᱚᱢᱚᱜᱼᱟ, ᱤᱱᱟᱹ ᱫᱚ ᱛᱟᱺᱜᱤ ᱛᱟᱵᱚᱱ ᱯᱮ, ᱥᱮ ᱪᱮᱫ? ᱦᱳᱭ᱾ ᱟᱪᱪᱷᱟ, ᱴᱷᱤᱠ ᱜᱮᱭᱟ᱾ ᱠᱮ ᱢᱟᱨᱰᱤ ᱱᱚᱰᱮ ᱠᱤᱱ ᱞᱟᱹᱭ ᱥᱚᱫᱚᱨ ᱠᱮᱫᱟ, ᱵᱟᱦᱟᱫᱩᱨ ᱜᱚᱢᱠᱮ ᱱᱚᱢᱚᱥᱠᱟᱨ᱾ ᱱᱚᱢᱚᱥᱠᱟᱨ᱾ ᱟᱨ ᱴᱤᱢ ᱢᱮᱢᱵᱚᱨ ᱠᱚ ᱟᱹᱰᱤ ᱟᱹᱰᱤ ᱥᱟᱨᱦᱟᱣ᱾ ᱤᱧ ᱜᱮ ᱪᱷᱚᱛᱤᱥᱜᱚᱲ ᱵᱷᱤᱞᱟᱭ ᱥᱮᱞ ᱨᱮ ᱡᱚᱵ ᱠᱟᱹᱱᱟᱹᱧ, ᱥᱮᱞ ᱨᱮᱠᱤᱱ ᱡᱚᱵᱮᱜᱼᱟ᱾ ᱛᱚ ᱤᱧ ᱦᱚᱛᱮ ᱠᱷᱚᱱ ᱢᱤᱫᱴᱤᱡ ᱢᱤᱱᱤ ᱯᱟᱨᱴᱤ ᱟᱨᱮᱧᱡᱽᱢᱮᱱᱴ ᱥᱟᱱᱟᱧ ᱠᱟᱱᱟ BS entertainment team member ᱞᱟᱹᱜᱤᱫ᱾ ᱪᱮᱫ ᱞᱮᱠᱟᱨᱮ ᱦᱩᱭ ᱫᱟᱲᱮᱭᱟᱜᱼᱟ, ᱞᱟᱹᱭ ᱥᱟᱰᱮ ᱵᱤᱱ᱾ ᱛᱚ ᱟᱢ ᱯᱟᱦᱴᱟ ᱠᱷᱚᱱ ᱢᱤᱫᱴᱟᱝ ᱢᱤᱱᱤ ᱯᱟᱨᱴᱤ ᱠᱷᱟᱱ ᱫᱚ ᱱᱚᱣᱟ ᱫᱚ ᱚᱠᱟ ᱞᱮᱠᱟ, ᱚᱱᱠᱟ ᱞᱳᱠᱮᱥᱚᱱ ᱫᱚᱦᱚ ᱫᱚᱨᱠᱟᱨ ᱡᱮ ᱡᱟᱦᱟᱸ ᱨᱮ ᱡᱷᱚᱛᱚ ᱦᱚᱲ ᱵᱚᱱ ᱧᱮᱯᱮᱞ ᱫᱟᱲᱮᱭᱟᱜᱼᱟ, ᱥᱮ ᱵᱟᱝᱟ? ᱛᱚ ᱚᱱᱠᱟᱛᱮ ᱦᱩᱭ ᱫᱟᱲᱮᱭᱟᱜᱼᱟ᱾ ᱱᱚᱣᱟ ᱤᱫᱤ ᱠᱟᱛᱮᱫ ᱫᱚ ᱵᱷᱮᱜᱟᱨ ᱛᱮᱵᱚᱱ ᱨᱚᱯᱚᱲ ᱠᱷᱟᱱ ᱫᱚ ᱵᱷᱟᱹᱜᱤᱜᱼᱟ, ᱥᱮ ᱵᱟᱝ? ᱮᱵᱟᱣᱩᱴ ᱥᱮᱠᱥᱚᱱ ᱨᱮ ᱦᱮᱱᱟᱜ ᱟᱠᱟᱫ ᱛᱟᱵᱚᱱᱟ ᱢᱮᱞ ID, ᱚᱱᱟᱛᱮ ᱠᱚᱱᱴᱟᱠᱴ ᱵᱚᱱ ᱢᱮ, ᱚᱱᱟ ᱛᱮᱵᱚᱱ ᱪᱮᱴᱤᱝ ᱛᱮᱵᱚᱱ ᱨᱚᱯᱚᱲᱟ, ᱢᱮᱥᱮᱡᱽ ᱛᱮᱵᱚᱱ ᱨᱚᱯᱚᱲᱟ᱾ ᱟᱪᱪᱷᱟ, ᱱᱚᱰᱮ ᱢᱤᱨᱩ ᱵᱟᱦᱟ ᱠᱤᱱ ᱞᱟᱹᱭ ᱥᱚᱫᱚᱨ ᱠᱟᱜ, ᱵᱮᱥ ᱫᱟᱫᱟ ᱡᱚᱦᱟᱨ ᱜᱮ, ᱟᱹᱰᱤ ᱱᱟᱯᱟᱭ ᱠᱚᱢᱮᱰᱤ ᱥᱳ ᱵᱤᱱ ᱵᱮᱱᱟᱣᱮᱫᱼᱟ᱾ Your super members for peoples, I am from Bangalore, JBO village, ᱟᱨᱟᱨᱯᱩᱨ, ᱢᱚᱭᱩᱨᱵᱷᱚᱸᱡᱽ᱾ ᱟᱹᱰᱤ ᱟᱹᱰᱤ ᱥᱟᱨᱦᱟᱣ᱾ ᱵᱤᱠᱨᱚᱢ ᱢᱩᱨᱢᱩ ᱥᱚᱸᱰᱮ ᱠᱚᱢᱮᱱᱴ ᱯᱟᱲᱦᱟᱣ ᱟᱹᱰᱤ ᱨᱟᱹᱥᱠᱟᱹ ᱵᱩᱡᱷᱟᱹᱣᱮᱱᱟ᱾ Thank you all BS Entertainment team. ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ PKR Murmu official entertainment ᱥᱟᱶᱛᱮ ᱛᱮᱞᱟ ᱮᱢ ᱠᱟᱛᱮ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱵᱮᱥ ᱫᱟ, ᱥᱟᱭ ᱥᱟᱭ ᱜᱚᱰ ᱡᱚᱦᱟᱨ᱾ ᱛᱚ ᱥᱚᱧᱡᱚᱭ ᱢᱩᱨᱢᱩ ᱠᱨᱤᱭᱮᱥᱚᱱ, ᱪᱚᱜ ᱪᱮᱨᱮᱡ ᱢᱚᱪᱟ ᱯᱮᱨᱮᱡ ᱥᱤᱵᱤᱞᱟᱹᱧ ᱢᱮ ᱫᱩᱞᱟᱹᱲ ᱯᱮᱨᱮᱡ, ᱱᱚᱣᱟ ᱦᱚᱸ ᱵᱮᱱᱟᱣ ᱵᱤᱱ᱾ ᱵᱮᱱᱟᱣ ᱟᱵᱚᱱ? ᱵᱮᱱᱟᱣ, ᱵᱮᱱᱟᱣ᱾ ᱵᱮᱱᱟᱣ ᱟᱵᱚᱱ? ᱢᱟᱱᱮ ᱴᱟᱭᱴᱮᱞ ᱴᱟ ᱧᱩᱛᱩᱢ ᱠᱷᱟᱛᱨᱟ ᱵᱩᱡᱷᱟᱹᱜ ᱠᱟᱱᱟ ᱥᱮ ᱟᱸᱡᱚᱢ ᱡᱚᱝ? ᱟᱧᱪᱟᱨ ᱚᱲᱮᱡ ᱮᱱᱟ ᱫᱩᱞᱟᱹᱲ ᱜᱚᱪᱷᱟᱭᱮᱱᱟ ᱯᱟᱨᱴ 2 ᱵᱮᱱᱟᱣ ᱵᱤᱱ᱾ ᱟᱨ ᱟᱹᱰᱤ ᱥᱟᱸᱜᱮ ᱦᱚᱲ ᱧᱮᱞ ᱞᱟᱹᱜᱤᱫ ᱢᱮᱱᱟᱜ ᱠᱚᱣᱟ᱾ ᱯᱞᱤᱡᱽ, ᱟᱹᱞᱤᱧᱟᱜ ᱯᱟᱦᱴᱟ ᱠᱷᱚᱱ ᱨᱤᱠᱩᱭᱮᱥᱴ, ᱵᱤᱞᱤ ᱵᱟᱹᱨᱩ ᱨᱮ ᱵᱤᱫᱷᱩᱣᱟᱹ ᱢᱟᱹᱨᱤᱪ, ᱵᱤᱞᱤ ᱢᱟᱹᱨᱩ᱾ ᱵᱤᱞᱤ ᱢᱟᱹᱨᱩ ᱨᱮ ᱵᱤᱫᱷᱩᱣᱟᱹ ᱢᱟᱹᱨᱤᱪ᱾ ᱟᱪᱪᱷᱟ, ᱟᱪᱪᱷᱟ, ᱵᱤᱞᱤ ᱢᱟᱹᱨᱩ ᱨᱮ ᱵᱤᱫᱷᱩᱣᱟᱹ ᱢᱟᱹᱨᱤᱪ ᱵᱟᱢ ᱢᱮᱥᱟᱭ ᱛᱮᱦᱚᱸ ᱢᱟᱹᱨᱩ ᱡᱚᱢ ᱵᱟᱝ ᱵᱩᱡᱷᱟᱹᱜᱼᱟ᱾ ᱢᱟᱹᱨᱩ ᱵᱤᱱ ᱢᱮᱱᱮᱫᱟ, ᱵᱟᱹᱨᱩ ᱯᱟᱞᱮᱱ ᱚᱞ ᱟᱠᱟᱱᱟ᱾ ᱵᱟᱹᱨᱩ ᱜᱤᱧ ᱞᱟᱹᱭ, ᱵᱟᱹᱵᱤᱱ ᱟᱸᱡᱚᱢ᱾ ᱚᱦᱚᱸ, ᱢᱟᱹᱨᱩ ᱵᱤᱱ ᱞᱟᱹᱭ ᱠᱟᱜᱼᱟ᱾ ᱵᱤᱞᱤ ᱢᱟᱹᱨᱩ ᱨᱮ ᱱᱚᱜᱼᱚ ᱱᱚᱝᱠᱟᱧ ᱞᱟᱹᱭᱮᱜᱼᱟ, ᱵᱟᱹᱵᱤᱱ ᱯᱷᱟᱥᱴ ᱴᱟᱭᱤᱢ ᱫᱚ ᱵᱟᱹᱨᱩ ᱵᱤᱱ ᱞᱟᱹᱭ ᱵᱟᱹᱨᱩ, ᱠᱟᱜᱼᱟ᱾ ᱛᱟᱨᱯᱚᱨᱮ ᱫᱚ ᱢᱟᱹᱨᱩ ᱵᱤᱱ ᱞᱟᱹᱭ᱾ ᱦᱳᱭ, ᱢᱟᱱᱮ ᱵᱤᱞᱤ ᱵᱟᱹᱨᱩ ᱨᱮ ᱵᱤᱫᱷᱩᱣᱟᱹ ᱢᱟᱹᱨᱤᱪ ᱵᱟᱢ ᱢᱮᱥᱟᱭ ᱛᱮᱦᱚᱸ ᱪᱷᱟᱹᱲᱩᱭ ᱢᱟᱹᱨᱤᱪ ᱢᱮᱥᱟ ᱛᱮᱫᱚ ᱵᱟᱫᱽᱫᱷᱚ ᱜᱮᱭᱟ᱾ ᱨᱟᱺᱰᱤ ᱢᱟᱹᱨᱩᱪ, ᱪᱷᱟᱹᱲᱩᱭ ᱢᱟᱹᱨᱩᱪ, ᱵᱤᱫᱷᱩᱣᱟᱹ ᱢᱟᱹᱨᱩᱪ, ᱡᱟᱦᱟᱸᱭ ᱢᱟᱹᱨᱤᱪ ᱜᱮ ᱢᱮᱥᱟ ᱞᱮᱱᱟ ᱜᱮ ᱵᱤᱞᱤ ᱵᱟᱹᱨᱩ ᱫᱚ ᱵᱮᱥ ᱫᱚ ᱵᱩᱡᱷᱟᱹᱜᱼᱟ᱾ ᱥᱟᱹᱨᱤ ᱥᱮ ᱵᱟᱝᱟ? ᱵᱟᱝᱟ, ᱦᱮᱸ, ᱥᱟᱹᱨᱤ ᱥᱮ ᱵᱟᱝ? ᱮᱠᱫᱚᱢ, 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 ᱮᱠᱫᱚᱢ᱾ ᱚᱱᱟ ᱠᱟᱛᱷᱟ ᱴᱟᱭᱴᱮᱞ ᱛᱮ ᱵᱮᱱᱟᱣ ᱵᱤᱱ, ᱴᱷᱤᱠ ᱜᱮᱭᱟ, ᱵᱮᱱᱟᱣ ᱦᱩᱭᱩᱜᱼᱟ᱾ ᱨᱟᱢᱚ ᱢᱩᱨᱢᱩ, ᱱᱟᱭᱤᱥ ᱠᱩᱠᱞᱤ ᱨᱮᱱᱟᱜ ᱛᱮᱞᱟ ᱵᱤᱱ ᱮᱢ ᱠᱮᱜᱼᱟ, ᱟᱹᱰᱤ ᱟᱹᱰᱤ ᱥᱟᱨᱦᱟᱣ᱾ ᱫᱤᱯᱩ ᱦᱟᱸᱥᱫᱟ, ᱡᱚᱦᱟᱨ ᱵᱮᱥ ᱫᱟᱫᱟ, ᱟᱹᱞᱤᱧᱟᱜ ᱠᱚᱢᱮᱱᱴ ᱯᱟᱲᱦᱟᱣ ᱞᱟᱹᱜᱤᱫ ᱨᱟᱹᱥᱠᱟᱹ ᱞᱤᱧ ᱵᱩᱡᱷᱟᱹᱣ ᱠᱮᱜᱼᱟ᱾ ᱫᱤᱯᱩ ᱦᱟᱸᱥᱫᱟ, ᱵᱮᱥ ᱵᱟᱞᱮᱥᱚᱨ, ᱜᱩᱥᱤᱵᱚᱫᱟ ᱠᱷᱚᱱ, ᱡᱚᱦᱟᱨ ᱜᱮ᱾ ᱚᱥᱳᱠ ᱠᱩᱢᱟᱨ ᱚᱯᱷᱤᱥᱤᱭᱟᱞ, ᱱᱚᱣᱟ ᱴᱟᱭᱴᱮᱞ ᱛᱮ ᱢᱤᱫ ᱵᱮᱱᱟᱣ ᱵᱤᱱ, ᱟᱨᱦᱚᱸ ᱱᱚᱣᱟ ᱴᱟᱭᱴᱮᱞ ᱛᱮ ᱥᱟᱱᱛᱟᱲ ᱠᱟᱪᱷᱟᱢ ᱫᱷᱩᱛᱤᱜ ᱠᱟᱱ, ᱞᱟᱡᱟᱜ ᱠᱟᱱ, ᱚᱱᱟᱛᱮ ᱫᱤᱠᱩ ᱯᱩᱥᱤᱢ ᱥᱟᱡᱟᱜ ᱠᱟᱱ᱾ ᱟᱨᱦᱚᱸ ᱱᱚᱣᱟ ᱨᱮ ᱠᱚᱢᱮᱱᱴ ᱠᱟᱱᱟ᱾ ᱠᱚᱢᱮᱱᱴ ᱟᱠᱟᱫ ᱠᱚ᱾ ᱟᱪᱪᱷᱟ, ᱩᱱᱤ ᱞᱟᱹᱭᱮᱫᱼᱟ, ᱵᱮᱱᱟᱣ ᱯᱮ, ᱯᱟᱞᱮ ᱵᱟᱠᱚ ᱯᱟᱲᱦᱟᱣ ᱛᱤᱭᱳᱜ ᱠᱮᱜᱼᱟ, ᱦᱳᱭ, ᱡᱟᱦᱟᱸ ᱨᱮᱜᱮ ᱢᱤᱫᱴᱟᱝ ᱠᱚ ᱯᱟᱲᱦᱟᱣ ᱛᱤᱭᱳᱜ᱾ ᱯᱟᱲᱦᱟᱣ ᱛᱤᱭᱳᱜᱟ᱾ ᱵᱤᱨᱥᱤᱝ ᱥᱚᱨᱮᱱ, ᱫᱟᱫᱟ, ᱢᱟᱲᱟᱝ, ᱥᱚᱨᱤ, ᱤᱧᱟᱹᱜ ᱠᱚᱢᱮᱱᱴ ᱥᱚᱱᱰᱮ ᱯᱟᱨᱴ 1 ᱵᱟᱯᱮ ᱯᱟᱲᱦᱟᱣ ᱞᱮᱫᱟ᱾ ᱨᱟᱹᱜᱤ ᱞᱮᱱᱟᱹᱧ, ᱢᱮᱱᱠᱷᱟᱱ ᱯᱟᱨᱴ 2 ᱨᱮᱯᱮ ᱯᱟᱲᱦᱟᱣ ᱠᱮᱫᱟ᱾ ᱟᱪᱪᱷᱟ, ᱟᱪᱪᱷᱟ, ᱟᱹᱰᱤ ᱟᱹᱰᱤ thanks. ᱟᱨ ᱯᱟᱨᱴ 1 ᱠᱚᱢᱮᱱᱴ ᱤᱧᱟᱹᱜ ᱟᱞᱚᱯᱮ ᱥᱟᱵᱟ᱾ ᱛᱚᱵᱮ ᱴᱷᱤᱠ ᱜᱮᱭᱟ᱾ ᱛᱚ ᱱᱩᱠᱤᱱ ᱦᱟᱸᱜ ᱯᱟᱨᱴ 1 ᱨᱮ ᱵᱟᱞᱮ ᱯᱟᱲᱦᱟᱣ ᱞᱮᱫ ᱛᱮᱠᱤᱱ ᱨᱟᱹᱜᱤ ᱞᱮᱱᱟ, ᱯᱟᱨᱴ 2 ᱨᱮᱠᱤᱱ ᱧᱟᱢ ᱠᱮᱜᱼᱟ, ᱛᱚᱵᱮ ᱠᱤᱱ ᱨᱟᱹᱥᱠᱟᱹ ᱟᱹᱰᱤ ᱠᱤᱱ ᱠᱩᱥᱤ ᱠᱟᱱᱟ, ᱟᱹᱰᱤ ᱠᱤᱱ ᱠᱩᱥᱤ ᱠᱟᱱᱟ᱾ SL ᱥᱮᱨᱢᱟ, ᱤᱯᱤᱞ ᱯᱨᱚᱰᱟᱠᱥᱚᱱ, ᱜᱚᱢᱠᱮ, ᱟᱹᱞᱤᱧᱟᱜ ᱠᱩᱠᱞᱤ ᱨᱮᱱᱟᱜ ᱛᱮᱞᱟ ᱵᱤᱱ ᱮᱢ ᱠᱮᱫ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨ ᱢᱤᱫᱴᱟᱝ ᱴᱟᱭᱴᱮᱞ ᱞᱤᱧ ᱮᱢᱚᱜ ᱠᱟᱱᱟ, ᱱᱚᱣᱟ ᱩᱰᱩᱠ ᱵᱤᱱ, ᱵᱟᱞᱟ ᱠᱟᱛᱮᱢ ᱩᱭᱦᱟᱹᱨ ᱜᱮᱭᱟ ᱥᱮᱫᱟᱭ ᱠᱟᱛᱷᱟ᱾ ᱥᱚᱵᱚᱨᱱᱟᱠᱷᱟ ᱜᱟᱰᱟ ᱥᱩᱨ, ᱟᱹᱛᱩ ᱫᱮᱦᱟᱜᱚᱸᱡᱽ, ᱥᱟᱝᱠᱷᱮᱞ, ᱰᱤᱥᱴ ᱡᱷᱟᱲᱜᱨᱟᱢ᱾ ᱥᱚᱵᱚᱨᱱᱟᱠᱷᱟ ᱜᱟᱰᱟ᱾ ᱥᱚᱵᱚᱨᱱᱟᱠᱷᱟ ᱜᱟᱰᱟ ᱪᱟᱞᱟᱣ ᱞᱮᱱ ᱫᱚᱵᱚ᱾ ᱵᱟᱞᱟ ᱠᱟᱛᱮᱢ ᱩᱭᱦᱟᱹᱨ ᱜᱮᱭᱟ ᱥᱮᱫᱟᱭ ᱠᱟᱛᱷᱟ᱾ ᱱᱤᱦᱟᱹᱛᱤ᱾ ᱱᱤᱦᱟᱹᱛᱤ᱾ ᱵᱟᱞᱟ ᱠᱟᱛᱮ ᱦᱚᱸᱢ ᱩᱭᱦᱟᱹᱨ ᱜᱮᱭᱟ ᱥᱮᱫᱟᱭ ᱠᱟᱛᱷᱟ᱾ ᱢᱟᱭᱟᱢ ᱫᱩᱞᱟᱹᱲ ᱠᱟᱜ ᱵᱟᱢ ᱩᱭᱦᱟᱹᱨᱟ? ᱛᱚᱵᱮ? ᱩᱭᱦᱟᱹᱨᱟᱢ᱾ ᱟᱪᱪᱷᱟ᱾ ᱛᱚ ᱥᱳᱱᱤᱭᱟ ᱢᱟᱱᱰᱤ ᱵᱟᱦᱟᱫᱩᱨ ᱫᱟ, ᱥᱤᱛᱩᱝ ᱵᱷᱳᱨ ᱜᱮ ᱫᱟᱨᱮ ᱩᱢᱩᱞ, ᱫᱟᱜ ᱵᱷᱳᱨ ᱜᱮ ᱪᱟᱛᱚᱢ, ᱩᱢᱩᱞ ᱡᱩᱨᱤ ᱠᱟᱛᱮ ᱫᱩᱲᱩᱵ ᱩᱢᱩᱞ ᱮᱭᱟᱭ ᱡᱚᱱᱚᱢ ᱡᱟᱭᱡᱩᱜᱽ ᱞᱟᱹᱜᱤᱫ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ तो वहाँ पर, वहाँ पर। ठीक है, ठीक है, ठीक है, ठीक है, कोई दिक्कत नहीं। ठीक है जी। आप जाइए, आप जाइए, ठीक है, आप जाइए। ᱛᱚ ᱛᱟᱜᱟᱨᱟᱢ ᱥᱚᱢᱟᱡᱽ, ᱵᱮᱥ ᱜᱚᱢᱠᱮ ᱡᱚᱦᱟᱨ ᱜᱮ᱾ ᱛᱚ ᱥᱟᱜᱟᱱ ᱟᱹᱛᱩ ᱵᱟᱜᱟᱲᱤ, ᱢᱚᱭᱩᱨᱵᱷᱚᱸᱡᱽ, ᱩᱲᱤᱥᱥᱟ, ᱜᱟᱢᱪᱷᱟ ᱫᱟᱜᱟᱨ ᱫᱟᱜᱟᱨ ᱟᱹᱰᱤ ᱱᱟᱯᱟᱭ ᱵᱚᱱ ᱵᱮᱱᱟᱣ ᱞᱮᱜᱼᱟ᱾ ᱟᱨ ᱢᱤᱫᱴᱟᱝ ᱠᱚᱢᱮᱰᱤ ᱵᱮᱱᱟᱣ ᱵᱤᱱ, ᱠᱟᱹᱦᱩ ᱪᱮᱬᱮ ᱟᱭᱱᱚᱢ ᱠᱟᱢᱟᱞ ᱠᱟᱛᱮ, ᱟᱭᱱᱚᱢ ᱠᱟᱡᱚᱞ ᱠᱟᱛᱮ ᱠᱩᱭᱞᱤ ᱪᱮᱬᱮ ᱫᱚ ᱵᱟᱭ ᱵᱮᱱᱟᱜᱼᱟ᱾ ᱠᱟᱹᱦᱩ ᱪᱮᱬᱮ ᱟᱭᱱᱚᱢ ᱠᱟᱡᱚᱞ ᱠᱟᱛᱮ ᱠᱩᱭᱞᱤ ᱪᱮᱬᱮ ᱫᱚ ᱵᱟᱭ ᱵᱮᱱᱟᱜᱼᱟ᱾ ᱱᱚᱣᱟ ᱫᱚ ᱥᱟᱹᱨᱤ ᱠᱟᱛᱷᱟ ᱜᱮ᱾ ᱥᱟᱹᱨᱤ ᱠᱟᱛᱷᱟ ᱜᱮ᱾ ᱮᱠᱟᱞ ᱜᱮ ᱥᱟᱹᱨᱤ ᱜᱮᱭᱟ ᱱᱚᱣᱟ ᱠᱟᱛᱷᱟ᱾ ᱡᱚᱜᱟ ᱠᱤᱥᱠᱩ, ᱵᱮᱥ ᱫᱟᱫᱟ, ᱟᱹᱵᱤᱱ ᱞᱮᱠᱟ ᱟᱞᱮ ᱟᱹᱛᱩ ᱨᱮ ᱢᱮᱱᱟᱭᱟ ᱯᱷᱩᱞ ᱵᱤᱱᱟᱞᱮ᱾ ᱵᱮᱥ ᱫᱟᱫᱟ, ᱟᱹᱵᱤᱱ ᱞᱮᱠᱟ᱾ ᱡᱚᱜᱟ ᱠᱤᱥᱠᱩᱭ ᱞᱟᱹᱭᱮᱜᱼᱟ, ᱨᱤᱯᱞᱟᱭ ᱮᱢ ᱵᱤᱱ ᱥᱮ᱾ ᱛᱤᱱᱟᱹᱜ ᱴᱷᱮᱱᱤᱧ ᱯᱷᱳᱱᱟ? ᱠᱟᱛᱷᱟ ᱫᱚ ᱦᱩᱭᱩᱜ ᱠᱟᱱᱟ, ᱛᱤᱱᱟᱹᱜ ᱴᱷᱮᱱᱤᱧ ᱯᱷᱩᱞᱚᱜᱼᱟ? ᱚᱞᱨᱮᱰᱤᱧ ᱯᱷᱩᱞ ᱦᱩᱭ ᱟᱠᱟᱱᱟ᱾ ᱚᱞᱨᱮᱰᱤᱧ ᱯᱷᱩᱞ ᱦᱩᱭ ᱟᱠᱟᱱᱟ᱾ ᱮᱱᱛᱮ ᱨᱮᱦᱚᱸ ᱡᱩᱫᱤ ᱵᱚᱱ ᱯᱷᱩᱞᱩᱜ ᱜᱮᱭᱟ, ᱛᱟᱦᱚᱞᱮ ᱴᱷᱤᱠ ᱜᱮᱭᱟ, ᱜᱚᱴᱟ ᱜᱮᱵᱚᱱ ᱯᱷᱩᱞᱩᱜᱼᱟ, ᱚᱥᱩᱵᱤᱫᱷᱟ ᱜᱚᱴᱟ ᱜᱮᱵᱚᱱ ᱯᱮᱲᱟᱜᱼᱟ, ᱤᱱᱟᱹ ᱠᱷᱟᱱ ᱟᱵᱚᱣᱟᱜ ᱦᱚᱸ ᱥᱩᱵᱤᱫᱷᱟ᱾ ᱟᱵᱚᱣᱟᱜ ᱜᱮ ᱥᱩᱵᱤᱫᱷᱟ, ᱦᱳᱭ᱾ ᱟᱵᱚᱣᱟᱜ ᱜᱮ ᱥᱩᱵᱤᱫᱷᱟ᱾ ᱟᱥᱤᱠ ᱦᱟᱸᱥᱫᱟ ᱫᱟᱫᱟ, ᱯᱟᱨᱴ 2 ᱨᱮᱭᱟᱜ ᱠᱚᱢᱚᱱ ᱰᱟᱭᱞᱚᱜᱽ ᱞᱮᱠᱟᱛᱮ, "ᱦᱩᱯᱩᱡ ᱟᱞᱚᱢ ᱠᱟᱹᱢᱤᱭᱟ, ᱵᱚᱲᱦᱮᱢ ᱥᱚᱫᱚᱨᱚᱜᱼᱟ᱾" ᱫᱚᱦᱚᱭ ᱯᱮ ᱫᱟᱭᱟ ᱠᱟᱛᱮ, ᱯᱞᱤᱡᱽ᱾ ᱟᱹᱞᱤᱧ ᱜᱮ ᱦᱟᱸᱥᱫᱟ ᱯᱩᱨᱩᱫᱷᱩᱞ, thanks. ᱦᱩᱯᱩᱡ ᱟᱞᱚᱢ ᱠᱟᱹᱢᱤᱭᱟ, ᱵᱚᱲᱦᱮᱢ ᱥᱚᱫᱚᱨᱚᱜᱼᱟ᱾ ᱵᱚᱲᱦᱮᱢ ᱥᱚᱫᱚᱨᱚᱜᱼᱟ᱾ ᱟᱪᱪᱷᱟ, ᱥᱟᱹᱨᱤ ᱠᱟᱛᱷᱟ ᱜᱮ᱾ ᱢᱤᱨᱡᱟᱹ ᱢᱩᱨᱢᱩ ᱚᱯᱷᱤᱥᱤᱭᱟᱞ 72, ᱤᱧ ᱫᱚ ᱨᱟᱹᱜᱤ ᱜᱤᱧ ᱵᱩᱡᱷᱟᱹᱣ ᱠᱮᱜᱼᱟ᱾ ᱤᱧᱟᱹᱜ ᱠᱚᱢᱮᱱᱴ ᱦᱚᱸ ᱞᱟᱹᱭᱟᱜ ᱵᱤᱨ ᱵᱩᱨᱩ ᱞᱚ ᱠᱟᱱ ᱫᱤᱥᱚᱢ ᱦᱚᱲ ᱠᱚ ᱧᱮᱞᱟ᱾ ᱤᱧ ᱡᱤᱣᱤ ᱞᱚᱜ ᱠᱟᱱ, ᱤᱧᱟᱹᱜ ᱡᱤᱣᱤ ᱞᱚᱜ ᱠᱟᱱ ᱚᱠᱚᱭ ᱧᱮᱞᱟ? ᱢᱤᱨᱡᱟᱹ ᱢᱩᱨᱢᱩ, ᱟᱹᱛᱩ ᱫᱷᱤᱨᱚᱱ, ᱜᱳᱦᱟᱞᱰᱟᱝᱨᱤ ᱵᱞᱚᱠ, ᱨᱟᱭᱨᱚᱝᱯᱩᱨ᱾ ᱵᱟᱹᱫᱩ ᱫᱟ, ᱤᱧ ᱫᱚ ᱨᱟᱹᱜᱤ ᱜᱤᱧ ᱵᱩᱡᱷᱟᱹᱣᱮᱫᱼᱟ᱾ ᱤᱧᱟᱹᱜ ᱠᱚᱢᱮᱱᱴ ᱦᱚᱸᱵᱤᱱ ᱞᱟᱹᱭᱟ᱾ ᱤᱧᱟᱹᱜ ᱠᱚᱢᱮᱱᱴ ᱦᱚᱸᱵᱤᱱ ᱞᱟᱹᱭᱟ, ᱥᱟᱺᱜᱤᱧ ᱵᱩᱨᱩ ᱞᱚᱜ ᱠᱟᱱ, ᱱᱚᱣᱟ ᱢᱟᱵᱚᱱ ᱤᱭᱟᱹ ᱦᱩᱭ ᱠᱟᱱ᱾ ᱚᱰᱚᱠ ᱠᱮᱜᱼᱟ ᱵᱚᱱ᱾ ᱚᱰᱚᱠ ᱠᱟᱜ, ᱵᱟᱠᱚ ᱧᱮᱞᱮᱫᱼᱟ ᱪᱮᱫ ᱪᱚ᱾ ᱢᱤᱨᱡᱟ ᱢᱩᱨᱢᱩ ᱚᱯᱷᱤᱥᱤᱭᱟᱞ ᱱᱩᱠᱤᱱᱟᱜ ᱧᱩᱛᱩᱢ ᱦᱚᱸ ᱮᱢ ᱟᱠᱟᱱᱟ᱾ ᱟᱹᱵᱤᱱᱟᱜ ᱧᱩᱛᱩᱢ ᱦᱚᱸ ᱮᱢ ᱟᱠᱟᱱᱟ ᱱᱚᱣᱟ ᱴᱟᱭᱴᱮᱞ ᱛᱮ, ᱤᱭᱟᱹ ᱵᱷᱤᱰᱤᱭᱳ ᱦᱚᱸᱞᱮ ᱵᱮᱱᱟᱣ ᱦᱩᱭ ᱠᱟᱜᱼᱟ᱾ ᱥᱟᱺᱜᱤᱧ ᱵᱩᱨᱩ ᱞᱚᱜ ᱠᱟᱱ ᱫᱤᱥᱚᱢ ᱦᱚᱲ ᱠᱚ ᱧᱮᱞᱮᱫᱼᱟ, ᱤᱧᱟᱹᱜ ᱡᱤᱣᱤ ᱞᱚᱜᱼᱟ, ᱚᱠᱚᱭ ᱧᱮᱞᱟ? ᱤᱧᱤᱧ ᱧᱮᱞᱟ, ᱤᱧ᱾ ᱢᱤᱫᱴᱮᱡ ᱵᱩᱲᱦᱤ ᱢᱩᱪᱟᱹᱫ ᱨᱮ ᱦᱤᱡᱩᱜᱼᱟ, ᱤᱧᱤᱧ ᱧᱮᱞᱟ, ᱤᱧ, ᱟᱢᱟᱜ ᱡᱤᱣᱤ ᱞᱚᱜᱼᱟ, ᱤᱧᱤᱧ ᱧᱮᱞᱟ, ᱤᱧ᱾ ᱥᱮ ᱵᱟᱝᱟ? ᱚᱱᱟ ᱦᱚᱸ ᱵᱮᱱᱟᱣ ᱟᱠᱟᱱᱟ, ᱵᱟᱯᱮ ᱧᱮᱞᱮᱫᱼᱟ, ᱠᱚᱱᱴᱤᱱᱤᱭᱩ ᱵᱟᱯᱮ ᱧᱮᱞᱮᱫᱼᱟ, ᱵᱟᱯᱮ ᱴᱷᱤᱠᱟᱹᱭᱟ᱾ ᱨᱩᱥᱤᱠᱟ ᱢᱩᱞᱴᱤᱢᱤᱰᱤᱭᱟ, ᱡᱚᱦᱟᱨ ᱜᱮ ᱥᱟᱱᱟᱢ BSN ᱨᱮ ᱢᱮᱢᱵᱟᱨ ᱠᱚ᱾ ᱟᱹᱞᱤᱧᱟᱜ ᱴᱟᱭᱴᱮᱞ ᱨᱮ ᱢᱤᱫᱴᱟᱝ ᱠᱚᱢᱮᱰᱤ ᱵᱷᱤᱰᱤᱭᱳ ᱵᱮᱱᱟᱣ ᱢᱮ᱾ ᱦᱚᱝ ᱵᱟᱝ ᱵᱮᱱᱟᱣ ᱞᱮᱫᱟ, ᱪᱮᱫᱟᱜ? ᱟᱹᱰᱤᱜᱟᱱ ᱴᱟᱭᱴᱮᱞ ᱞᱤᱧ ᱮᱢ ᱞᱮᱫᱼᱟ, ᱥᱟᱹᱜᱩᱱ ᱡᱚᱦᱟᱨ᱾ ᱪᱮᱫᱟᱜ ᱵᱟᱝ? ᱨᱩᱥᱤᱠᱟ ᱢᱩᱞᱴᱤᱢᱤᱰᱤᱭᱟ ᱞᱤᱧ ᱵᱮᱱᱟᱣ ᱠᱟᱜᱼᱟ, ᱩᱭᱦᱟᱹᱨ ᱢᱮᱱᱟᱜᱼᱟ᱾ ᱟᱨᱦᱚᱸ ᱢᱟᱲᱟᱝ ᱥᱮᱫ ᱦᱚᱸ ᱵᱮᱱᱟᱜ ᱜᱮᱭᱟ ᱦᱟᱸᱜ᱾ ᱨᱩᱥᱤᱠᱟ ᱢᱩᱞᱴᱤ, ᱛᱮᱦᱮᱧ ᱦᱚᱸ ᱨᱩᱥᱤᱠᱟ ᱢᱩᱞᱴᱤᱢᱤᱰᱤᱭᱟ ᱪᱮᱫ ᱪᱚ ᱵᱟᱹᱧ ᱴᱷᱤᱠᱟᱹᱭᱮᱫᱼᱟ᱾ ᱡᱟᱦᱳ ᱵᱮᱱᱟᱜ, ᱱᱤᱭᱟᱹ ᱵᱷᱤᱛᱤᱨ ᱨᱮ ᱚᱰᱚᱠ ᱟᱠᱟᱱᱟ, ᱪᱮᱠ ᱵᱤᱱ᱾ ᱟᱪᱪᱷᱟ, ᱟᱹᱰᱤ ᱟᱹᱰᱤ ᱥᱟᱨᱦᱟᱣ᱾ ᱱᱚᱣᱟ ᱯᱟᱨᱴ 2 ᱨᱮᱱᱟᱜ ᱡᱟᱦᱟᱸ ᱠᱚᱢᱮᱱᱴ ᱯᱟᱲᱦᱟᱣ ᱛᱟᱦᱮᱸ ᱠᱟᱱᱟ, ᱟᱹᱰᱤ ᱟᱹᱰᱤ ᱥᱟᱨᱦᱟᱣ ᱟᱞᱮ ᱯᱟᱥᱴᱟ ᱠᱷᱚᱡ᱾ ᱱᱚᱣᱟ ᱠᱚᱢᱮᱱᱴ ᱯᱟᱲᱦᱟᱣ ᱫᱚ ᱱᱚᱰᱮ ᱜᱮᱞᱮ ᱢᱩᱪᱟᱹᱫᱟ᱾ ᱟᱨ ᱵᱟᱫ ᱵᱟᱹᱠᱤ ᱪᱟᱦᱮ ᱡᱟᱦᱟᱸ ᱛᱟᱦᱮᱱᱟ ᱠᱚᱢ ᱧᱚᱜ, ᱚᱱᱟ ᱦᱟᱸᱜ ᱱᱤᱛᱚᱜ ᱯᱟᱨᱴ 3 ᱞᱮ ᱚᱰᱚᱠᱮᱜᱼᱟ, ᱚᱱᱟ ᱨᱮ ᱦᱟᱸᱜ ᱠᱚᱵᱷᱚᱨ ᱵᱟᱠᱷᱨᱟ ᱞᱮ ᱪᱮᱥᱴᱟᱭᱟ᱾ ᱯᱟᱨᱴ 3 ᱠᱷᱚᱡ ᱟᱫᱚ ᱵᱟᱞᱮ ᱡᱷᱟᱹᱞᱟ, ᱦᱟᱱᱛᱮ ᱫᱚ ᱵᱟᱞᱮ ᱡᱤᱞᱤᱧᱟ᱾ ᱴᱷᱤᱠ ᱜᱮᱭᱟ ᱛᱚᱵᱮ, ᱟᱨ ᱱᱚᱣᱟ ᱵᱷᱤᱰᱤᱭᱳ ᱫᱚ ᱱᱚᱰᱮ ᱜᱮᱞᱮ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚ ᱡᱚᱦᱟᱨ᱾ ᱡᱚᱦᱟᱨ᱾